ᱥᱟᱱᱟᱢ ᱠᱚᱜᱮ ᱥᱟᱹᱜᱩᱱ ᱡᱚᱦᱟᱨ ᱥᱟᱶᱛᱮ ᱥᱟᱹᱜᱩᱱ ᱫᱟᱨᱟᱢ ᱢᱮᱱᱟᱜᱼᱟ ᱢᱟᱲᱟᱝ ᱥᱮᱱ ᱛᱮᱦᱮᱧᱟᱜ ᱱᱟᱣᱟ ᱵᱞᱚᱜ ᱵᱷᱤᱰᱤᱭᱳ ᱛᱮ᱾ ᱟᱨ ᱱᱤᱛᱚᱝ ᱫᱚ ᱛᱟᱵᱚᱱ ᱱᱚᱜᱼᱚᱭ ᱛᱟᱨᱟᱥᱤᱧ ᱵᱮᱲᱟ ᱠᱟᱱᱟ, ᱛᱚ ᱡᱟᱹᱯᱩᱫ ᱮᱜᱼᱟᱭ, ᱮᱱᱟᱝ ᱠᱚᱫᱚ ᱥᱚᱠᱛᱚᱭ ᱡᱟᱹᱯᱩᱫ ᱮᱜᱼᱟ ᱱᱚᱛᱮ ᱯᱟᱨᱟᱫᱤᱯ ᱥᱮᱱ ᱫᱚ᱾ ᱦᱚᱞᱟ ᱢᱟᱦᱫᱮᱨ ᱠᱷᱚᱱᱟᱜ, ᱦᱚᱞᱟ ᱢᱟᱦᱫᱮᱨ ᱫᱚ ᱱᱟᱥᱮ ᱱᱟᱥᱮ ᱫᱷᱟᱨᱟ, ᱛᱚ ᱛᱮᱦᱮᱧ ᱫᱚ ᱥᱚᱠᱛᱚᱭ ᱡᱟᱹᱯᱩᱫ ᱠᱮᱜᱼᱟᱭ᱾ ᱟᱨ ᱱᱤᱛᱚᱝ ᱦᱮᱡ ᱟᱠᱟᱱᱟᱹᱧ ᱛᱟᱵᱚᱱ ᱱᱚᱛᱮ ᱟᱵᱚ ᱯᱟᱨᱟᱫᱤᱯ ᱨᱮᱱᱟᱜ ᱜᱮ ᱯᱚᱲᱯᱚᱲᱤᱭᱟ ᱠᱚ ᱢᱮᱛᱟᱜᱼᱟ, ᱛᱚ ᱚᱱᱛᱮ ᱦᱮᱡ ᱦᱩᱭ ᱟᱠᱟᱱᱟ᱾ ᱟᱨ ᱮᱠᱞᱟ ᱫᱚ ᱱᱟᱦᱟᱜ ᱵᱟᱝᱜᱮ, ᱥᱟᱨ ᱥᱟᱞᱟᱜ ᱜᱮᱞᱤᱧ ᱦᱮᱡ ᱟᱠᱟᱱᱟ᱾ ᱟᱨ ᱦᱤᱡᱩᱜ ᱦᱤᱡᱩᱜ ᱛᱮ ᱯᱩᱨᱟᱹ ᱥᱠᱩᱴᱤ ᱛᱮ ᱥᱮ ᱨᱟᱯ ᱨᱟᱯᱟ ᱪᱟᱵᱟᱭᱮᱱᱟ ᱵᱚᱦᱚᱜ ᱠᱚ᱾ ᱟᱨ ᱟᱡ ᱫᱚ ᱛᱟᱹᱞᱤᱧ ᱢᱟᱲᱟᱝ ᱮᱱᱟ, ᱱᱤᱛᱚᱜ ᱦᱚᱸ ᱱᱟᱥᱮ ᱱᱟᱥᱮ ᱧᱩᱨᱮᱫ ᱜᱮᱭᱟᱭ᱾ ᱟᱨ ᱛᱟᱵᱚᱱ ᱱᱚᱛᱮ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱜᱟᱹᱰᱤ ᱢᱚᱴᱚᱨ ᱥᱮ ᱟᱸᱡᱚᱢᱚᱜ ᱠᱟᱱᱟ᱾ ᱟᱨ ᱱᱚᱰᱮ ᱱᱚᱛᱮ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱠᱚᱫᱚ, ᱱᱚᱣᱟ ᱠᱚᱫᱚ ᱞᱟᱹᱭ, ᱦᱳᱭ, ᱱᱚᱣᱟ ᱠᱚᱫᱚ ᱵᱤᱥᱠᱚᱨᱢᱟ ᱡᱚᱠᱷᱟᱱ ᱦᱟᱸᱜ ᱱᱚᱜᱼᱚ ᱱᱚᱝᱠᱟ ᱥᱟᱡᱟᱣ ᱥᱟᱯᱲᱟᱣ ᱪᱟᱹᱞᱩ ᱟᱠᱟᱱᱟ, ᱥᱟᱥᱟᱝ ᱜᱮ᱾ ᱟᱨ ᱪᱷᱩᱴᱟᱹᱣ ᱨᱮᱜᱮ ᱢᱮᱱᱟᱜ ᱠᱚᱣᱟ, ᱫᱟᱜ ᱛᱮ ᱰᱤᱥᱴᱟᱵᱽ ᱧᱚᱜᱮᱫ ᱠᱚᱣᱟ, ᱵᱟᱠᱷᱟᱱ ᱦᱤᱱᱟᱹᱝ ᱠᱚ ᱦᱩᱭ ᱤᱫᱤ ᱜᱚᱫ ᱠᱮᱭᱟ᱾ ᱟᱨ ᱯᱨᱚᱛᱷᱚᱢ ᱫᱚ ᱱᱚᱜᱼᱚ ᱱᱚᱛᱮ ᱚᱱᱮ ᱚᱱᱛᱮ ᱠᱷᱚᱱᱟᱜ ᱱᱟᱦᱟᱜ ᱮᱦᱚᱵ ᱟᱠᱟᱱᱟ᱾ ᱱᱚᱣᱟ ᱫᱚ ᱯᱨᱚᱛᱷᱚᱢ ᱨᱮᱱᱟᱝ ᱩᱛᱟᱹᱨ ᱠᱟᱱᱟ ᱱᱟᱦᱟᱜ, ᱥᱟᱥᱟᱝ ᱜᱮ᱾ ᱟᱨ ᱱᱚᱝᱠᱟᱛᱮ ᱢᱟᱲᱟᱝ ᱥᱮᱱ ᱦᱟᱱᱛᱮ ᱢᱮᱱᱟᱜᱼᱟ᱾ ᱟᱨ ᱱᱚᱣᱟ ᱫᱚ ᱯᱨᱚᱛᱷᱚᱢ ᱨᱮᱱᱟᱝ ᱩᱛᱟᱹᱨ ᱱᱟᱦᱟᱜ ᱱᱚᱰᱮ ᱪᱤᱴᱤᱭᱟᱹ ᱫᱷᱟᱨᱟ ᱨᱮ ᱢᱮᱱᱟᱜᱼᱟ, ᱱᱚᱜᱼᱚᱭ᱾ ᱟᱨ ᱱᱚᱛᱮ ᱢᱟᱲᱟᱝ ᱥᱮᱱ ᱢᱮᱱᱟᱜᱼᱟ᱾ ᱛᱚ ᱛᱮᱦᱮᱧᱟᱜ ᱵᱞᱚᱜ ᱫᱚ ᱛᱟᱵᱚᱱ ᱱᱚᱰᱮ ᱠᱷᱚᱱᱟᱜ ᱜᱤᱧ ᱮᱛᱚᱦᱚᱵ ᱠᱮᱜᱼᱟ ᱱᱟᱦᱟᱜ᱾ ᱟᱨ ᱡᱚᱲᱟᱣ ᱠᱟᱛᱮ ᱛᱟᱵᱚᱱ ᱛᱟᱦᱮᱸ ᱠᱚᱜ ᱯᱮ᱾ ᱟᱨ ᱧᱮᱞ ᱚᱪᱚᱭᱮᱫ ᱵᱚᱱᱟᱹᱧ ᱱᱟᱦᱟᱜ ᱱᱚᱰᱮ ᱛᱤᱱᱟᱹᱜ ᱴᱤ ᱢᱚᱱᱰᱚᱯ ᱠᱚ ᱵᱮᱱᱟᱣ ᱟᱠᱟᱫᱼᱟ ᱟᱨ ᱛᱤᱱᱟᱹᱜ ᱱᱟᱯᱟᱭ ᱱᱟᱯᱟᱭ, ᱛᱤᱱᱟᱹᱜ ᱜᱟᱱ ᱠᱚ ᱦᱩᱭ ᱟᱠᱟᱫᱼᱟ ᱪᱮ ᱱᱟᱦᱟᱜ ᱟᱹᱣᱨᱤ ᱜᱮ᱾ ᱛᱚ ᱧᱮᱞ ᱞᱮᱜᱮ ᱵᱚᱱ, ᱵᱷᱤᱰᱤᱭᱳ ᱨᱮ ᱛᱟᱵᱚᱱ ᱠᱚᱱᱴᱤᱱᱤᱭᱩ ᱛᱟᱦᱮᱸ ᱠᱚᱜ ᱯᱮ᱾ ᱟᱨ ᱚᱱᱠᱟ ᱫᱚ ᱢᱤᱱᱟ ᱵᱟᱡᱟᱨ ᱠᱚᱫᱚ ᱱᱟᱦᱟᱜ ᱟᱹᱣᱨᱤ ᱠᱚ ᱟᱹᱜᱩᱭᱟ᱾ ᱟᱨ ᱱᱤᱛᱚᱜ ᱢᱟ ᱱᱚᱜᱼᱚᱭ ᱡᱟᱹᱯᱩᱫ ᱢᱮᱱᱟᱜᱼᱟ ᱟᱨ ᱴᱟᱭᱤᱢ ᱢᱮᱱᱟᱜ ᱧᱚᱜ ᱜᱮᱭᱟ ᱱᱟᱦᱟᱜ 3-4 ᱫᱤᱱ ᱜᱟᱱ, ᱛᱚ ᱚᱱᱟ ᱤᱫᱤ ᱛᱮ ᱱᱟᱦᱟᱜ ᱢᱤᱱᱟ ᱵᱟᱡᱟᱨ ᱠᱚᱫᱚ ᱟᱹᱣᱨᱤ ᱦᱤᱡᱩᱜᱼᱟ᱾ ᱱᱚᱣᱟ ᱦᱚᱨ ᱫᱷᱟᱨᱮ ᱠᱚᱨᱮ ᱦᱚᱸ ᱠᱷᱟᱹᱞᱤ ᱠᱷᱟᱹᱞᱤ ᱜᱮ ᱵᱩᱡᱷᱟᱹᱜ ᱠᱟᱱᱟ᱾ ᱯᱟᱹᱪᱷᱞᱟᱹ ᱥᱮᱱ ᱫᱚ ᱮᱠᱷᱮᱱ ᱢᱟᱫ ᱜᱮ, ᱥᱟᱢᱱᱟ ᱜᱮ ᱪᱚᱨᱚᱠ᱾ ᱯᱟᱹᱪᱷᱞᱟᱹ ᱥᱮᱱ ᱫᱚ ᱚᱱᱮ ᱚᱱᱠᱟ᱾ ᱟᱨ ᱱᱚᱣᱟ ᱫᱚ ᱯᱳᱨᱴ ᱨᱮᱱᱟᱝ ᱠᱣᱟᱴᱚᱨ ᱥᱩᱨ ᱨᱮᱠᱚ ᱵᱮᱱᱟᱣᱮᱫ, ᱱᱚᱣᱟ ᱠᱚᱫᱚ ᱡᱚᱛᱚ ᱯᱳᱨᱴ ᱨᱮᱱᱟᱝ ᱠᱣᱟᱴᱚᱨ ᱠᱟᱱᱟ᱾ ᱟᱨ ᱟᱵᱚ ᱡᱟᱦᱟᱸ ᱨᱮᱵᱚᱱ ᱛᱟᱦᱮᱱ ᱠᱟᱱᱟ, ᱚᱸᱰᱮ ᱠᱷᱚᱱᱟᱜ ᱫᱚ ᱱᱟᱦᱟᱜ ᱟᱹᱰᱤ ᱜᱮ ᱥᱟᱺᱜᱤᱧᱟ, ᱟᱹᱰᱤ ᱛᱮᱫ ᱜᱮ᱾ ᱱᱮᱜᱼᱮ ᱱᱤᱭᱟᱹ ᱠᱚᱨᱮ ᱫᱚᱠᱚ ᱦᱮᱡ ᱤᱫᱤ ᱜᱚᱫ ᱟᱠᱟᱱᱟ, ᱱᱚᱜᱼᱚᱭ ᱥᱟᱢᱟᱱ ᱠᱚ᱾ ᱵᱚᱨᱟ ᱠᱚᱨᱮ ᱠᱚ ᱥᱟᱢᱵᱟᱣ ᱯᱮᱨᱮᱡ ᱟᱠᱟᱜᱼᱟ ᱠᱚ᱾ ᱱᱚᱜᱼᱚ ᱱᱚᱝᱠᱟ ᱡᱟᱹᱯᱩᱫ ᱤᱫᱤ ᱛᱮᱠᱚ ᱛᱤᱨᱯᱟᱹᱞ ᱟᱠᱟᱜᱼᱟ, ᱛᱚᱯᱟᱨ ᱟᱠᱟᱜᱼᱟ ᱠᱚ᱾ ᱮᱦᱚᱵ ᱨᱮ ᱡᱟᱦᱟᱸ ᱠᱚ ᱵᱮᱱᱟᱣ ᱟᱠᱟᱫ, ᱚᱱᱟ ᱫᱚ ᱟᱹᱰᱤ ᱥᱟᱺᱜᱤᱧ ᱨᱮ, ᱦᱟᱱᱮ ᱦᱟᱱᱛᱮ ᱨᱮ ᱡᱟᱦᱟᱸ ᱵᱚᱱ ᱵᱟᱹᱜᱤ ᱦᱚᱴᱚ ᱟᱫᱟ, ᱟᱨ ᱥᱩᱨ ᱫᱷᱟᱨᱟ ᱜᱮᱠᱚ ᱵᱮᱱᱟᱣ ᱟᱠᱟᱫ ᱱᱟᱦᱟᱜ᱾ ᱩᱱᱠᱩ ᱪᱮᱛᱟᱱ ᱠᱚᱨᱮ ᱠᱚ ᱫᱮᱡ ᱟᱠᱟᱱᱟ᱾ ᱛᱚ, ᱱᱚᱣᱟ ᱫᱚ ᱯᱟᱹᱪᱷᱞᱟᱹ ᱥᱮᱱ ᱱᱚᱛᱮ ᱫᱚ, ᱟᱨ ᱱᱚᱛᱮᱱᱟᱜ ᱫᱚ ᱱᱟᱦᱟᱜ ᱚᱱᱠᱟ ᱥᱩᱨ ᱥᱩᱨ ᱫᱷᱟᱨᱟ ᱜᱮᱭᱟ᱾ ᱦᱟᱱᱮ ᱮᱦᱚᱵ ᱩᱛᱟᱹᱨ ᱨᱮᱱᱟᱝ ᱜᱮ ᱟᱹᱰᱤ ᱥᱟᱺᱜᱤᱧ ᱨᱮᱠᱚ ᱵᱮᱱᱟᱣ ᱟᱠᱟᱫᱼᱟ᱾ ᱠᱟᱨ ᱧᱮᱞ ᱧᱮᱞ ᱛᱮᱢ ᱟᱹᱲᱤᱥ ᱞᱮᱱᱠᱷᱟᱱ ᱦᱟᱱᱟ ᱫᱚ ᱵᱟᱢ ᱥᱮᱱ ᱥᱮᱴᱮᱨᱚᱜᱼᱟ, ᱵᱷᱤᱲ ᱡᱚᱦᱚᱜ ᱠᱚ, ᱛᱚ ᱱᱚᱝᱠᱟ ᱡᱚᱦᱚᱜ ᱢᱟᱢ ᱥᱮᱴᱮᱨᱚᱜ ᱜᱮᱭᱟ᱾ ᱟᱨ ᱱᱚᱜᱼᱚᱭ ᱱᱚᱰᱮᱱᱟᱜ ᱫᱚ ᱱᱚᱜᱼᱚᱭ ᱱᱚᱝᱠᱟ ᱟᱹᱰᱤ ᱪᱮᱦᱨᱟ ᱧᱮᱞᱚᱜ ᱠᱟᱱᱟ᱾ ᱱᱚᱜᱼᱚᱭ ᱱᱚᱝᱠᱟ ᱢᱮᱱᱟᱜᱼᱟ᱾ ᱱᱚᱣᱟ ᱫᱚ ᱫᱩᱭ ᱥᱤᱲᱤᱭᱟ ᱨᱮᱱᱟᱝ ᱦᱟᱸᱜ ᱱᱚᱜᱼᱚ ᱱᱚᱝᱠᱟ ᱫᱚ᱾ ᱱᱚᱰᱮ ᱦᱚᱸ ᱯᱩᱨᱟᱹ ᱡᱳᱨᱥᱳᱨ ᱠᱚ ᱪᱷᱩᱴᱟᱹᱣ ᱟᱠᱟᱱᱟ᱾ ᱦᱮᱸ, ᱞᱟᱛᱟᱨ ᱥᱮᱱ ᱠᱚᱫᱚ ᱠᱚ ᱠᱚᱢᱯᱞᱤᱴ ᱦᱩᱭ ᱜᱚᱫ ᱟᱠᱟᱱᱟ, ᱪᱮᱛᱟᱱ ᱩᱛᱟᱹᱨ ᱢᱮᱱᱟᱜᱼᱟ᱾ ᱟᱨ ᱞᱟᱛᱟᱨ ᱥᱮᱱ ᱦᱚᱸ ᱛᱤᱱᱟᱹᱜ ᱜᱟᱱ ᱢᱮᱱᱟᱜ ᱜᱮᱭᱟ᱾ ᱛᱚ ᱟᱹᱰᱤ ᱢᱟᱨᱟᱝ ᱵᱮᱱᱟᱜ ᱠᱟᱱᱟ ᱥᱮ, ᱟᱨ ᱩᱱᱟᱹᱜ ᱰᱤᱡᱟᱭᱤᱱ ᱜᱮ ᱫᱚ ᱥᱟᱸᱜᱮ ᱦᱚᱲ ᱛᱮᱦᱚᱸ ᱵᱟᱭ ᱦᱩᱭ ᱜᱚᱫᱚᱜ ᱠᱟᱱᱟ, ᱟᱨ ᱱᱚᱛᱮ ᱫᱟᱜ ᱡᱟᱹᱯᱩᱫ᱾ ᱛᱚ ᱱᱚᱜᱼᱚᱭ ᱱᱚᱝᱠᱟ ᱪᱟᱹᱞᱩ ᱟᱠᱟᱫ ᱠᱚ ᱡᱳᱨᱥᱳᱨ᱾ ᱟᱨ ᱱᱚᱜᱼᱚ ᱱᱚᱝᱠᱟ ᱛᱮ ᱦᱚᱨ ᱦᱚᱨ ᱛᱮᱫᱚ ᱠᱚ ᱞᱟᱜᱟ ᱵᱟᱲᱟ ᱠᱮᱜᱼᱟ ᱠᱚ ᱵᱟᱹᱛᱤ ᱠᱚ᱾ ᱥᱮᱛᱟ ᱢᱟ ᱥᱮᱛᱟ, ᱵᱟᱯᱨᱮ, ᱟᱹᱰᱤ ᱥᱟᱸᱜᱮ ᱠᱚ ᱢᱮᱱᱟᱜ ᱠᱚᱣᱟ᱾ ᱟᱨ ᱱᱚᱜᱼᱚᱭ ᱱᱚᱰᱮᱱᱟᱜ ᱢᱤᱫᱴᱤᱡ, ᱱᱚᱜᱼᱚᱭ ᱱᱚᱝᱠᱟᱛᱮ ᱟᱹᱰᱤ ᱜᱟᱱ ᱢᱮᱱᱟᱜᱼᱟ᱾ ᱥᱮᱱ ᱧᱚᱜ ᱞᱮᱱ ᱜᱮ᱾ ᱥᱟᱢᱱᱟ ᱫᱷᱟᱨᱟ ᱥᱮᱱ ᱠᱷᱚᱱᱟᱜ ᱵᱚᱱ ᱧᱮᱞᱟ ᱪᱮᱫ ᱞᱮᱠᱟ ᱧᱮᱞᱚᱜ ᱠᱟᱱᱟ᱾ ᱱᱚᱰᱮᱱᱟᱜ ᱫᱚ ᱯᱩᱨᱟᱹ ᱟᱫᱷᱟ ᱜᱮᱭᱟ, ᱱᱚᱜᱼᱚᱭ ᱢᱟᱨᱟᱜ ᱠᱚ ᱵᱮᱱᱟᱣᱮ ᱠᱟᱱᱟ ᱱᱚᱰᱮ ᱫᱚ᱾ ᱱᱟᱣᱟ ᱯᱟᱦᱴᱟ ᱨᱤᱱᱤᱡ, ᱡᱚᱡᱚᱢ ᱯᱟᱦᱴᱟ ᱨᱤᱱᱤᱡ ᱫᱚᱠᱚ ᱵᱮᱱᱟᱣ ᱦᱩᱭ ᱜᱚᱫ ᱟᱠᱟᱫ ᱛᱟᱭᱟ, ᱱᱟᱣᱟ ᱞᱮᱸᱜᱟ ᱯᱟᱦᱴᱟ ᱨᱮᱫᱚ ᱟᱛᱨᱟ ᱜᱮ ᱟᱹᱣᱨᱤ ᱠᱚ ᱵᱮᱱᱟᱣ ᱦᱩᱭᱟ᱾ ᱛᱚ ᱧᱮᱞ ᱡᱚᱝ ᱟᱹᱰᱤ ᱵᱷᱟᱹᱜᱤ ᱧᱮᱞᱚᱜ ᱠᱟᱱᱟ᱾ ᱱᱤᱛᱚᱝ ᱡᱚᱦᱚᱜ ᱜᱮ ᱧᱮᱞ ᱫᱚ ᱵᱮᱥᱮᱢ ᱧᱮᱞ ᱫᱟᱲᱮᱭᱟᱜᱼᱟᱢ, ᱟᱨ ᱛᱤᱥ ᱱᱟᱜ ᱦᱩᱭᱩᱜᱼᱟ ᱩᱱ ᱡᱚᱦᱚᱜ ᱢᱟ ᱥᱚᱠᱛᱚ ᱵᱷᱤᱲ ᱠᱚ ᱛᱟᱦᱮᱸ ᱠᱚᱜᱼᱟ ᱥᱮ᱾ ᱱᱚᱛᱮ ᱛᱤᱸᱜᱩ ᱦᱚᱸ ᱵᱮᱥᱛᱮ ᱵᱟᱠᱚ ᱛᱤᱸᱜᱩ ᱦᱚᱪᱚ ᱟᱢᱟ, ᱞᱮᱵᱮᱫ ᱢᱮᱭᱟ ᱠᱚ ᱜᱚᱴᱟ ᱡᱟᱸᱜᱟ ᱠᱚ᱾ ᱵᱷᱤᱲ ᱤᱫᱤ ᱛᱮ ᱵᱮᱥ ᱪᱮᱦᱨᱟ ᱦᱚᱸ ᱵᱟᱢ ᱧᱮᱞ ᱫᱟᱲᱮᱭᱟᱜᱼᱟ, ᱚᱠᱟᱨᱮ ᱪᱮᱫ ᱠᱚ ᱵᱮᱱᱟᱣ ᱠᱟᱜᱼᱟ, ᱪᱮᱫ ᱞᱮᱠᱟ ᱠᱚ ᱰᱤᱡᱟᱭᱤᱱ ᱟᱠᱟᱫᱼᱟ, ᱚᱱᱟ ᱦᱚᱸ ᱵᱟᱢ ᱠᱚᱭᱚᱜ ᱫᱟᱲᱮᱭᱟᱜᱼᱟ᱾ ᱩᱱᱟᱹᱜ ᱜᱷᱟᱹᱲᱤᱡ ᱮᱢ ᱛᱤᱸᱜᱩ ᱠᱚᱜ ᱛᱮᱢᱟ ᱱᱚᱛᱮ ᱠᱚ ᱞᱮᱵᱮᱫ ᱢᱮᱭᱟ᱾ ᱱᱚᱜᱼᱚᱭ ᱢᱤᱫᱴᱤᱡ, ᱱᱚᱣᱟ ᱦᱚᱸ ᱟᱹᱣᱨᱤ ᱠᱚ ᱦᱩᱭ ᱜᱮᱭᱟ, ᱛᱚ ᱡᱚᱛᱚ ᱜᱮ ᱚᱱᱠᱟ ᱟᱹᱣᱨᱤ ᱠᱚ ᱦᱩᱭᱟ᱾ ᱪᱮᱛᱟᱱ ᱩᱛᱟᱹᱨ ᱢᱮᱱᱟᱜ ᱜᱮᱭᱟ, ᱞᱟᱛᱟᱨ ᱠᱚᱦᱚᱸ ᱢᱮᱱᱟᱜ ᱜᱮᱭᱟ ᱜᱚᱴᱟ ᱜᱮ᱾ ᱚᱱᱠᱟ ᱫᱚ ᱢᱤᱫ ᱵᱚᱸᱜᱟ ᱢᱟᱲᱟᱝ ᱠᱚᱨᱮ ᱠᱷᱚᱱᱟᱜ ᱠᱚ ᱮᱦᱚᱵ ᱟᱠᱟᱜᱼᱟ, ᱛᱚ ᱮᱱᱛᱮ ᱨᱮᱦᱚᱸ ᱜᱮ ᱩᱱᱟᱹᱜ ᱫᱤᱱ ᱛᱮ ᱨᱮᱦᱚᱸ ᱟᱨ ᱟᱹᱰᱤ ᱜᱟᱱ ᱱᱚᱣᱟ ᱢᱟ ᱠᱟᱹᱢᱤ ᱠᱷᱟᱹᱞᱤ ᱢᱟᱫ ᱛᱮ ᱜᱚᱴᱟ ᱛᱚᱞ ᱯᱟᱲᱟᱜ ᱠᱟᱱᱟ ᱥᱮ, ᱚᱱᱟᱛᱮ ᱞᱚᱜᱚᱱ ᱵᱟᱭ ᱦᱩᱭᱩᱜ ᱠᱟᱱᱟ᱾ ᱱᱚᱜᱼᱚᱭ ᱵᱟᱨ ᱵᱚᱸᱜᱟ ᱫᱚᱠᱚ ᱯᱩᱨᱟᱹᱣ ᱦᱚᱪᱚ ᱠᱮᱫ ᱜᱮᱭᱟ, ᱟᱨ ᱛᱤᱱᱟᱹᱜ ᱫᱤᱱ ᱢᱮᱱᱟᱜᱼᱟ ᱱᱟᱦᱟᱜ᱾ ᱥᱮᱴᱮᱨ ᱦᱩᱭᱱᱟ᱾ ᱱᱚᱣᱟ ᱞᱮᱸᱜᱟ ᱥᱟᱭᱤᱰ ᱛᱮ ᱥᱩᱨ ᱥᱩᱨ ᱯᱮᱭᱟ ᱠᱚ ᱵᱮᱱᱟᱣ ᱟᱠᱟᱫ ᱠᱚᱣᱟ, ᱟᱨ ᱱᱚᱣᱟ ᱡᱚᱢ ᱥᱟᱦᱟ ᱛᱮ ᱱᱩᱠᱩ ᱛᱟᱨᱟᱝ ᱱᱚᱰᱮ ᱥᱩᱨ ᱥᱩᱨ ᱯᱮᱭᱟ ᱢᱮᱱᱟᱜ ᱠᱚᱣᱟ᱾ ᱠᱮᱢᱨᱟ ᱨᱮᱢᱟ ᱟᱹᱰᱤ ᱵᱷᱮᱜᱟᱨ ᱧᱮᱞᱚᱜ ᱠᱟᱱ ᱫᱚ, ᱡᱷᱟᱞᱠᱟᱣ ᱡᱷᱟᱞᱠᱟᱣ ᱧᱚᱜᱚᱜ ᱠᱟᱱᱟ᱾ ᱛᱚ ᱱᱚᱣᱟ ᱯᱟᱦᱴᱟ ᱨᱮ ᱱᱚᱜᱼᱚ ᱱᱚᱝᱠᱟ ᱠᱚ ᱵᱮᱱᱟᱣᱮᱫᱼᱟ᱾ ᱟᱹᱰᱤ ᱠᱚᱰᱨᱟ ᱜᱮ ᱧᱮᱞᱚᱜ ᱠᱟᱱᱟ, ᱚᱱᱟ ᱯᱩᱸᱰ ᱜᱮ ᱟᱨᱟᱜ ᱜᱮ ᱚᱱᱮ ᱠᱚ ᱯᱟᱹᱰᱞᱟᱹᱠ ᱧᱚᱜ ᱟᱠᱟᱜᱼᱟ᱾ ᱵᱚᱛᱚᱨ ᱵᱚᱛᱚᱨ ᱱᱚᱛᱮ ᱡᱚᱡᱚᱢ ᱯᱟᱦᱴᱟᱧ ᱯᱟᱨᱚᱢ ᱦᱮᱡ ᱮᱱᱟ ᱱᱚᱜᱼᱚ ᱱᱚᱝᱠᱟᱛᱮ᱾ ᱛᱚ ᱩᱱᱟᱹᱜ ᱜᱟᱹᱰᱤ ᱠᱚᱫᱚ ᱵᱟᱭ ᱦᱤᱡᱩᱜ ᱠᱟᱱᱟ, ᱮᱱᱛᱮ ᱨᱮᱦᱚᱸ ᱵᱚᱛᱚᱨᱚᱜ ᱜᱮᱭᱟᱢ ᱦᱟᱱᱟ ᱯᱟᱦᱴᱟ ᱠᱷᱚᱱᱟᱜ ᱱᱚᱣᱟ ᱯᱟᱦᱴᱟ ᱯᱟᱨᱚᱢᱚᱜ ᱫᱚ᱾ ᱱᱚᱛᱮᱧ ᱯᱟᱨᱚᱢ ᱦᱮᱡ ᱮᱱᱟᱹᱧ ᱟᱨ ᱱᱚᱣᱟ ᱡᱚᱡᱚᱢ ᱯᱟᱦᱴᱟ ᱨᱮ ᱛᱟᱵᱚᱱᱤᱧ ᱧᱮᱞ ᱦᱚᱪᱚᱭᱮᱫ ᱵᱚᱱᱟ᱾ ᱱᱚᱣᱟ ᱯᱟᱦᱴᱟ ᱨᱮᱫᱚ ᱱᱚᱜᱼᱚ ᱱᱚᱝᱠᱟ ᱩᱱᱤ ᱯᱨᱚᱛᱷᱚᱢ ᱨᱤᱱᱤᱡ ᱫᱚ, ᱟᱨ ᱱᱚᱜᱼᱚᱭ ᱱᱚᱰᱮ ᱢᱤᱫᱴᱤᱡ ᱱᱩᱭ ᱟᱹᱰᱤ ᱪᱮᱦᱨᱟ ᱠᱚ ᱵᱮᱱᱟᱣ ᱟᱠᱟᱫᱮᱭᱟ, ᱟᱨᱟᱜ ᱜᱮ ᱧᱮᱞᱚᱜ ᱠᱟᱱᱟ, ᱟᱨᱟᱜ ᱯᱩᱸᱰ᱾ ᱱᱚᱜᱼᱚ ᱱᱚᱝᱠᱟ ᱢᱮᱱᱟᱜᱼᱟ᱾ ᱱᱚᱰᱮ ᱦᱚᱸ ᱟᱛᱨᱟ ᱜᱮ ᱟᱹᱣᱨᱤ ᱠᱚᱢᱯᱞᱤᱴᱚᱜᱼᱟ᱾ ᱱᱚᱰᱮ ᱥᱩᱨ ᱥᱩᱨ ᱯᱮᱭᱟ ᱠᱚ ᱵᱮᱱᱟᱣᱮᱫ ᱠᱚᱣᱟ᱾ ᱱᱚᱰᱮ ᱫᱚᱠᱚ ᱯᱩᱸᱡᱤ ᱵᱟᱲᱟ ᱠᱮᱜᱼᱟ, ᱱᱚᱜᱼᱚᱭ ᱢᱟᱫ ᱠᱚ ᱟᱹᱣᱨᱤ ᱦᱩᱭᱩᱜᱼᱟ᱾ ᱟᱹᱰᱤ ᱛᱟᱡᱟ ᱱᱟᱦᱟᱜ ᱱᱚᱰᱮ ᱫᱚ ᱱᱚᱜᱼᱚᱭ ᱥᱤᱲᱤ ᱞᱮᱠᱟ ᱠᱤᱴᱚᱯ ᱠᱚᱴᱚᱯ ᱱᱟᱦᱟᱜ ᱠᱚ ᱫᱮᱡ ᱦᱚᱪᱚ ᱵᱚᱱ ᱞᱟᱹᱜᱤᱫ ᱱᱚᱜ᱾ ᱱᱚᱜᱼᱚᱭ ᱪᱮᱫ ᱡᱮᱠᱷᱟ ᱥᱟᱯᱷᱟ ᱡᱮᱠᱷᱟ ᱪᱮ ᱠᱚᱞᱚᱨᱮᱜᱼᱟ ᱠᱚ, ᱥᱯᱨᱮᱭᱮᱜᱼᱟ ᱠᱚ, ᱩᱱᱤ ᱪᱷᱩᱴᱟᱹᱣ ᱟᱠᱟᱱᱟᱭ᱾ ᱛᱚ ᱟᱹᱰᱤ ᱱᱟᱯᱟᱭ ᱧᱮᱞᱚᱜ ᱠᱟᱱᱟ ᱱᱚᱰᱮᱱᱟᱜ᱾ ᱦᱮᱸ, ᱟᱨ ᱪᱮᱫ ᱞᱮᱠᱟ ᱠᱟᱞᱟᱨ ᱠᱚ ᱱᱟᱦᱟᱜ ᱠᱚ ᱮᱢᱟ, ᱪᱮ ᱱᱚᱝᱠᱟ ᱜᱮ ᱱᱟᱦᱟᱜ, ᱛᱚ ᱵᱷᱟᱹᱜᱤ ᱧᱮᱞᱚᱜ ᱠᱟᱱᱟ᱾ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱵᱚᱱ᱾ ᱱᱚᱰᱮ ᱦᱚᱸ ᱚᱱᱠᱟ ᱫᱚ ᱟᱹᱣᱨᱤ ᱦᱩᱭᱩᱜ ᱜᱮᱭᱟ, ᱦᱟᱱᱛᱮ ᱪᱮᱛᱟᱱ ᱥᱮᱱ ᱢᱮᱱᱟᱜᱼᱟ᱾ ᱱᱩᱠᱩ ᱱᱚᱰᱮ ᱥᱩᱨ ᱥᱩᱨ ᱯᱮᱭᱟ ᱱᱚᱣᱟ ᱯᱟᱦᱴᱟ ᱨᱮ᱾ ᱟᱫᱚ ᱱᱚᱜᱼᱚᱭ ᱛᱟᱠᱚ ᱢᱟᱫ ᱠᱚ ᱟᱹᱰᱤ ᱜᱟᱱ᱾ ᱛᱚ ᱱᱚᱜᱼᱚᱭ ᱱᱚᱝᱠᱟ ᱜᱚᱴᱟ ᱜᱮ ᱪᱟᱹᱞᱩ ᱟᱠᱟᱱᱟ ᱯᱩᱨᱟᱹ ᱡᱳᱨᱥᱳᱨ, ᱟᱨ ᱦᱟᱱᱛᱮ ᱢᱟᱲᱟᱝ ᱥᱮᱱ ᱢᱮᱱᱟᱜ ᱜᱮᱭᱟ᱾ ᱟᱹᱰᱤ ᱥᱟᱺᱜᱤᱧ ᱦᱮᱡ ᱮᱱᱟᱹᱧ ᱛᱟᱵᱚ, ᱛᱟᱲᱟᱢ ᱛᱟᱲᱟᱢ ᱛᱮ ᱞᱟᱸᱜᱟ ᱩᱛᱟᱹᱨᱚᱜ ᱟᱢ᱾ ᱱᱚᱝᱠᱟ ᱯᱷᱟᱸᱠᱟ ᱡᱚᱦᱚᱜ ᱫᱚ ᱞᱚᱜᱚᱱ ᱞᱚᱜᱚᱱᱮᱢ ᱛᱟᱲᱟᱢ ᱤᱫᱤᱭᱟ, ᱛᱚ ᱵᱷᱤᱲ ᱡᱚᱦᱚᱜ ᱞᱚᱜᱚᱱ ᱞᱚᱜᱚᱱ ᱵᱟᱭ ᱛᱟᱲᱟᱢᱚᱜᱼᱟ᱾ ᱚᱱᱛᱮ ᱠᱷᱚᱱᱟᱜ ᱫᱚᱵᱚᱱ ᱧᱮᱞ ᱯᱩᱨᱟᱹᱣ ᱜᱚᱫ ᱠᱮᱜᱼᱟ ᱪᱮᱫ ᱞᱮᱠᱟ ᱠᱚ ᱵᱮᱱᱟᱣ ᱪᱟᱹᱞᱩ ᱟᱠᱟᱫ ᱠᱚ᱾ ᱟᱨ ᱱᱚᱰᱮ ᱫᱚ ᱱᱟ ᱜᱚᱞᱟᱹᱭ ᱠᱟᱱᱟ, ᱟᱹᱪᱩᱨ ᱜᱚᱫᱚᱜ ᱴᱷᱮᱱ ᱱᱚᱰᱮ ᱟᱹᱰᱤ ᱦᱚᱲ ᱜᱮᱠᱚ ᱵᱮᱱᱟᱣ ᱠᱟᱱᱟ᱾ ᱱᱚᱜᱼᱚᱭ ᱪᱮᱫ ᱞᱮᱠᱟ ᱧᱮᱞᱚᱜ ᱠᱟᱱᱟ᱾ ᱢᱟᱲᱟᱝ ᱤᱧ ᱢᱮᱱᱟᱹᱧ ᱪᱮᱫ ᱚᱱᱠᱟ ᱠᱚ ᱵᱮᱱᱟᱣᱮᱫᱼᱟ, ᱛᱚ ᱵᱟᱭ ᱴᱷᱤᱠᱟᱹᱜ ᱠᱟᱱ ᱛᱟᱦᱮᱸᱫ ᱱᱚᱰᱮ ᱦᱚᱸᱠᱚ ᱵᱮᱱᱟᱣᱮᱫᱼᱟ ᱢᱮᱱᱛᱮ᱾ ᱛᱚ ᱱᱚᱜᱼᱚ ᱱᱚᱝᱠᱟ ᱱᱚᱰᱮ ᱱᱟᱦᱟᱜ ᱠᱚ ᱵᱮᱱᱟᱣ ᱠᱚ ᱪᱟᱹᱞᱩ ᱟᱠᱟᱫ ᱠᱚ᱾ ᱵᱟᱭ ᱴᱷᱤᱠᱟᱹᱜ ᱠᱟᱱᱟ ᱪᱮᱫ, ᱟᱨ ᱱᱚᱰᱮ ᱮᱥᱮᱫ ᱟᱠᱟᱫ ᱠᱚ ᱥᱮ ᱱᱤᱛ ᱫᱚ ᱦᱟᱹᱛᱤ ᱠᱚ ᱵᱮᱱᱟᱣ ᱟᱠᱟᱫᱮᱭᱟ ᱱᱟᱦᱟᱜ, ᱵᱚᱦᱚᱜ ᱛᱟᱭ ᱦᱟᱹᱛᱤ ᱜᱩᱢᱯᱷᱟ᱾ ᱟᱨ ᱱᱩᱠᱩ ᱦᱩᱰᱤᱧ ᱦᱩᱰᱤᱧ ᱠᱚ᱾ ᱛᱚ ᱱᱚᱜᱼᱚ ᱱᱚᱝᱠᱟ ᱢᱮᱱᱟᱜᱼᱟ ᱱᱚᱰᱮ, ᱱᱚᱜᱼᱚ ᱱᱚᱣᱟ ᱛᱮᱠᱚ ᱮᱥᱮᱫ ᱟᱠᱟᱫᱮᱭᱟ᱾ ᱚᱸᱰᱮ ᱯᱟᱞᱮᱱᱚᱜ ᱫᱟᱜ ᱛᱮ ᱡᱷᱟᱴᱟᱥ ᱠᱟᱱᱟᱭ᱾ ᱱᱚᱜᱼᱚ ᱱᱚᱝᱠᱟ ᱮᱥᱮᱫ ᱟᱠᱟᱫ ᱠᱚ, ᱚᱱᱟ ᱠᱟᱛᱮ ᱵᱟᱭ ᱴᱷᱤᱠᱟᱹᱜ ᱠᱟᱱᱟ ᱪᱮᱫ ᱠᱚ ᱵᱮᱱᱟᱣᱮᱫᱼᱟ᱾ ᱪᱷᱩᱴᱟᱹᱣ ᱟᱠᱟᱱᱟ ᱠᱚ, ᱟᱹᱰᱤ ᱵᱚᱛᱚᱨ ᱜᱮ ᱧᱮᱞᱚᱜ ᱠᱟᱱᱟ ᱱᱚᱛᱮ ᱠᱷᱚᱱᱟᱜ ᱪᱮᱫ ᱞᱮᱠᱟ ᱫᱷᱟᱨᱟ ᱧᱮᱞᱚᱜ ᱠᱟᱱᱟ, ᱟᱹᱰᱤ ᱵᱷᱮᱜᱟᱨ ᱜᱮ᱾ ᱟᱨ ᱦᱚᱨ ᱠᱚᱨᱮᱱᱟᱜ ᱥᱟᱡᱟᱣ ᱫᱚ ᱱᱚᱜᱼᱚᱭ ᱱᱚᱝᱠᱟ ᱧᱮᱞᱚᱜ ᱠᱟᱱᱟ ᱥᱟᱢᱱᱟ ᱠᱷᱚᱱᱟᱜ᱾ ᱟᱨ ᱱᱚᱜᱼᱚᱭ ᱪᱷᱚᱠᱚ ᱥᱩᱨ ᱨᱮ ᱱᱚᱜᱼᱚᱭ ᱠᱚ ᱵᱮᱱᱟᱣ ᱟᱠᱟᱫ ᱟᱹᱰᱤ ᱩᱥᱩᱞ, ᱦᱟᱱᱮ ᱡᱚᱛᱚ ᱠᱷᱚᱱᱟᱜ ᱱᱚᱜᱼᱚ ᱱᱚᱣᱟ ᱩᱥᱩᱞᱟ᱾ ᱛᱚ ᱰᱤᱡᱟᱭᱤᱱ ᱫᱚ ᱱᱟᱦᱟᱜ ᱯᱟᱞᱮ ᱱᱚᱜᱼᱚ ᱱᱚᱝᱠᱟ ᱜᱮ᱾ ᱱᱚᱣᱟ ᱫᱚ ᱧᱤᱫᱟᱹ ᱡᱚᱦᱚᱜ ᱫᱚ ᱵᱟᱹᱛᱤ ᱠᱚ ᱚᱱᱠᱟ ᱱᱟᱦᱟᱜ ᱠᱚ ᱯᱷᱤᱴᱤᱝ ᱠᱟᱜᱼᱟ, ᱡᱷᱟᱞᱠᱟᱜᱼᱟ ᱯᱟᱞᱮᱱᱚᱜ᱾ ᱱᱤᱛᱚᱝ ᱫᱚ ᱚᱱᱠᱟ ᱵᱟᱭ ᱡᱷᱟᱞᱠᱟᱜ ᱠᱟᱱᱟ, ᱟᱹᱰᱤ ᱩᱥᱩᱞ ᱫᱚ ᱦᱟᱱᱮ ᱠᱮᱢᱨᱟ ᱨᱮᱦᱚᱸ ᱵᱟᱭ ᱥᱟᱦᱚᱵ ᱠᱟᱱᱟ᱾ ᱱᱚᱜᱼᱚ ᱱᱚᱝᱠᱟ ᱠᱚ ᱵᱮᱱᱟᱣ ᱠᱟᱜᱼᱟ, ᱛᱚ ᱟᱹᱰᱤ ᱛᱮᱫ ᱜᱮ ᱩᱥᱩᱞᱟ᱾ ᱡᱚᱛᱚ ᱠᱷᱚᱱᱟᱜ ᱱᱚᱰᱮᱱᱟᱜ ᱩᱥᱩᱞᱟ᱾ ᱱᱚᱛᱮ ᱢᱤᱫ ᱥᱮᱫᱟᱜ ᱫᱚᱵᱚᱱ ᱧᱮᱞ ᱦᱩᱭ ᱠᱮᱜᱼᱟ, ᱟᱨ ᱱᱚᱛᱮ ᱢᱟᱲᱟᱝ ᱥᱮᱫ ᱵᱚᱱ ᱱᱚᱜᱼᱚ ᱱᱚᱝᱠᱟ ᱢᱮᱱᱟᱜᱼᱟ, ᱛᱚ ᱯᱟᱨᱚᱢ ᱞᱮᱱ ᱜᱮᱵᱚᱱ᱾ ᱟᱨ ᱱᱚᱝᱠᱟ ᱨᱟᱥᱛᱟ ᱫᱷᱟᱨᱮ ᱫᱷᱟᱨᱮ ᱛᱮᱫᱚ ᱵᱟᱱᱟᱨ ᱯᱟᱦᱴᱟ ᱛᱮ, ᱡᱚᱡᱚᱢ ᱯᱟᱦᱴᱟ ᱞᱮᱸᱜᱟ ᱯᱟᱦᱴᱟ ᱛᱮ ᱫᱚᱠᱟᱱ ᱡᱮᱠᱷᱟ ᱠᱚ ᱱᱚᱜᱼᱚ ᱱᱚᱝᱠᱟ ᱠᱚ ᱥᱟᱢᱴᱟᱣ ᱵᱟᱲᱟᱭᱮᱫᱼᱟ ᱠᱚ ᱱᱟᱦᱟᱜ᱾ ᱱᱚᱝᱠᱟ ᱛᱮᱫᱚ ᱫᱚᱠᱟᱱ ᱜᱮ ᱱᱟᱦᱟᱜ᱾ ᱟᱨ ᱱᱚᱜᱼᱚᱭ ᱱᱚᱰᱮ ᱢᱤᱫᱴᱤᱡ ᱢᱮᱱᱟᱭᱟ, ᱱᱩᱭ ᱫᱚ ᱦᱩᱰᱤᱧ ᱫᱷᱟᱨᱟ ᱧᱚᱜ ᱟᱭ᱾ ᱱᱩᱭ ᱛᱟᱨᱟᱝ ᱥᱟᱫᱟ ᱫᱷᱟᱨᱟ ᱜᱮᱠᱚ ᱵᱮᱱᱟᱣ ᱟᱠᱟᱫᱮ, ᱟᱹᱣᱨᱤ ᱠᱚ ᱦᱩᱭᱟ ᱱᱟᱦᱟᱜ, ᱛᱚ ᱱᱚᱰᱮ ᱠᱷᱚᱱ ᱠᱚ ᱰᱤᱡᱟᱭᱤᱱ ᱧᱚᱜ ᱜᱮᱭᱟ ᱱᱟᱦᱟᱜ᱾ ᱛᱚ ᱱᱚᱜᱼᱚᱭ ᱱᱚᱰᱮ ᱢᱤᱫᱴᱤᱡ, ᱱᱩᱭ ᱫᱚ ᱦᱩᱰᱤᱧ ᱫᱷᱟᱨᱟ, ᱟᱨ ᱱᱚᱛᱮ ᱫᱚ ᱜᱚᱴᱟ ᱫᱚᱠᱟᱱ ᱞᱟᱹᱜᱤᱫ ᱱᱟᱦᱟᱜ ᱱᱚᱜᱼᱚ ᱱᱚᱝᱠᱟ ᱠᱚ ᱪᱷᱩᱴᱟᱹᱣ ᱟᱠᱟᱱᱟ ᱱᱚᱣᱟ ᱯᱟᱦᱴᱟ ᱠᱚᱛᱮ᱾ ᱱᱩᱠᱩ ᱠᱚᱫᱚ ᱱᱟᱦᱟᱜ ᱱᱚᱣᱟ ᱠᱚᱨᱮ ᱚᱱᱟ ᱪᱮᱫ ᱠᱚᱪᱚ ᱱᱟᱦᱟᱜ ᱠᱚ ᱦᱟᱴ ᱞᱟᱹᱜᱤᱫ ᱚᱱᱮ ᱠᱚ ᱥᱩᱛᱟᱹᱢ ᱠᱚ ᱴᱟᱱᱟᱣᱮᱫᱼᱟ, ᱯᱷᱤᱛᱟᱹ ᱞᱮᱠᱟ, ᱚᱱᱮ ᱟᱨᱟᱜ ᱜᱮ, ᱯᱩᱸᱰ ᱜᱮ᱾ ᱟᱨ ᱱᱚᱝᱠᱟ ᱛᱮᱫᱚ ᱱᱟᱦᱟᱜ ᱡᱚᱛᱚ ᱡᱚᱢ ᱡᱤᱱᱤᱥ ᱠᱚᱜᱮ ᱱᱟᱦᱟᱜ ᱠᱚ ᱫᱚᱠᱟᱱᱟ᱾ ᱟᱨ ᱚᱱᱟ ᱯᱟᱦᱴᱟ ᱛᱮᱦᱚᱸ ᱵᱚᱱ ᱧᱮᱞ ᱫᱟᱲᱮᱭᱟᱜ ᱠᱟᱱ ᱜᱮᱭᱟ, ᱚᱱᱮ ᱪᱮᱫ ᱞᱮᱠᱟ ᱠᱚ ᱫᱚᱦᱚ ᱡᱟᱨᱣᱟ ᱟᱠᱟᱫᱼᱟ ᱠᱚ᱾ ᱡᱟᱹᱯᱩᱫᱮᱫ ᱛᱮᱠᱚ ᱢᱩᱥᱠᱤᱞ ᱪᱟᱵᱟᱭᱮᱱᱟ ᱠᱚ᱾ ᱥᱟᱡᱟᱣ ᱦᱚᱲ ᱦᱚᱸ ᱥᱟᱡᱟᱣ ᱴᱷᱤᱠ ᱠᱟᱛᱮ ᱚᱱᱟ ᱠᱚᱭ ᱵᱷᱤᱡᱟᱹᱣᱮᱫ ᱫᱚᱭ᱾ ᱟᱨ ᱱᱩᱜᱼᱩᱭ ᱱᱚᱰᱮ ᱢᱤᱫᱴᱤᱡ, ᱱᱚᱛᱮᱱᱟᱜ ᱫᱚ ᱦᱩᱰᱤᱧ ᱦᱩᱰᱤᱧ ᱫᱷᱟᱨᱟ ᱜᱮᱭᱟ᱾ ᱱᱩᱜᱼᱩᱭ ᱛᱟᱨᱟᱝ ᱱᱚᱛᱮ ᱠᱟᱹᱴᱤᱡ ᱪᱷᱤᱴᱤᱭᱟᱹ ᱪᱷᱤᱴᱤᱭᱟᱹ ᱫᱷᱟᱨᱟ ᱢᱮᱱᱟᱜ ᱠᱚᱣᱟ᱾ ᱥᱚᱠᱛᱚ ᱠᱷᱟᱹᱞᱤ ᱡᱟᱭᱜᱟ ᱞᱟᱹᱜᱤᱫ ᱠᱚ ᱠᱟᱞᱠᱟᱞᱟᱜ ᱠᱟᱱᱟ᱾ ᱟᱨ ᱮᱴᱟᱜ ᱡᱟᱹᱛᱤ ᱵᱩᱰᱷᱤ ᱠᱚᱢᱟ ᱥᱚᱠᱛᱚ ᱠᱚ ᱠᱟᱞᱠᱟᱞᱟᱣ ᱫᱟᱲᱮᱭᱟᱜᱼᱟ, ᱠᱷᱟᱹᱞᱤ ᱦᱟᱣ ᱦᱩ ᱪᱮᱫ ᱛᱟᱱᱟᱜ ᱪᱮᱠᱟᱭ ᱞᱮᱠᱟ ᱩᱱᱟᱹᱜ ᱥᱚᱠᱛᱚ ᱠᱚ ᱠᱟᱞᱠᱟᱞᱟᱜ ᱠᱟᱱᱟ᱾ ᱟᱨ ᱱᱚᱜᱼᱚᱭ ᱱᱚᱝᱠᱟ ᱜᱮ ᱱᱟᱦᱟᱜ ᱯᱩᱨᱟᱹ ᱜᱚᱴᱟ ᱜᱮ ᱪᱟᱹᱞᱩ ᱟᱠᱟᱱᱟ᱾ ᱱᱚᱛᱮ ᱫᱚᱠᱟᱱ ᱦᱚᱲ ᱦᱚᱸᱠᱚ ᱪᱟᱹᱞᱩ ᱟᱠᱟᱫᱼᱟ ᱟᱠᱚ ᱥᱟᱡᱟᱣ ᱥᱟᱯᱲᱟᱣ, ᱟᱨ ᱱᱚᱛᱮ ᱩᱱᱠᱩ ᱵᱤᱥᱠᱚᱨᱢᱟ ᱯᱩᱡᱟ ᱞᱟᱹᱜᱤᱫ ᱱᱟᱦᱟᱜ ᱯᱩᱡᱟ ᱢᱚᱱᱰᱚᱯ ᱱᱟᱦᱟᱜ, ᱵᱚᱸᱜᱟ ᱢᱚᱱᱰᱚᱯ, ᱛᱚ ᱚᱱᱛᱮ ᱦᱚᱸ ᱪᱟᱹᱞᱩ ᱟᱠᱟᱫᱼᱟ ᱠᱚ ᱯᱩᱨᱟᱹ ᱜᱮ ᱡᱳᱨᱥᱳᱨ᱾ ᱟᱨ ᱱᱚᱜᱼᱚ ᱱᱚᱝᱠᱟ ᱵᱚᱱ ᱧᱮᱞ ᱵᱟᱲᱟ ᱠᱮᱫ ᱠᱚᱣᱟ᱾ ᱟᱨ ᱢᱤᱫᱴᱤᱡ ᱢᱮᱱᱟᱭᱟ ᱱᱩᱜᱼᱩᱭ ᱛᱮᱨᱪᱷᱟ ᱫᱷᱟᱨᱟᱜ ᱠᱟᱱᱟ᱾ ᱱᱩᱠᱩ ᱪᱮᱫ ᱞᱮᱠᱟ ᱠᱚ ᱠᱟᱞᱠᱟᱞᱟᱣᱮᱱᱟ᱾ ᱛᱚ ᱱᱤᱛᱚᱝ ᱫᱚ ᱨᱩᱣᱟᱹᱲ ᱟᱵᱚᱱ ᱟᱨ ᱱᱚᱜᱼᱚ ᱱᱚᱝᱠᱟ ᱵᱚᱱ ᱧᱮᱞ ᱵᱟᱲᱟ ᱠᱮᱜᱼᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱛᱟᱵᱚᱱ ᱠᱚᱢᱮᱱᱴ ᱠᱟᱛᱮ ᱞᱟᱹᱭ ᱯᱮ ᱱᱟᱦᱟᱜ᱾ ᱡᱩᱫᱤ ᱯᱮ ᱠᱩᱥᱤᱭᱟᱜ ᱠᱟᱱ ᱠᱷᱟᱱ ᱵᱷᱤᱰᱤᱭᱳ ᱱᱟᱦᱟᱜ ᱞᱟᱭᱤᱠ ᱧᱚᱜ ᱠᱟᱜ ᱯᱮ, ᱟᱨ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ ᱮᱱᱠᱷᱟᱱ ᱠᱩᱥᱤ ᱛᱮ ᱛᱟᱵᱚᱱ ᱥᱟᱵᱥᱠᱨᱟᱭᱤᱵ ᱠᱟᱜ ᱯᱮ᱾ ᱟᱨ ᱵᱤᱥᱠᱚᱨᱢᱟ ᱯᱩᱡᱟ ᱢᱟ ᱱᱟᱦᱟᱜ ᱵᱚᱱ ᱵᱟᱰᱟᱭ ᱜᱮᱭᱟ ᱛᱤᱥ ᱱᱟᱦᱟᱜ, ᱛᱚ ᱤᱱᱟᱹ ᱠᱷᱚᱱᱟᱜ ᱡᱟᱦᱟᱸ ᱦᱤᱞᱳᱜ ᱠᱚ ᱵᱚᱸᱜᱟᱭᱟ ᱤᱱᱟᱹ ᱦᱤᱞᱳᱜ ᱠᱷᱚᱱᱟᱜ ᱟᱨ ᱦᱟᱱᱛᱮ ᱥᱚᱯᱛᱟᱦᱚ ᱪᱮ 2 ᱥᱚᱯᱛᱟᱦᱚ ᱫᱚ ᱯᱩᱨᱟᱹ ᱜᱮ ᱛᱟᱦᱮᱱᱟ᱾ ᱛᱚ ᱚᱠᱚᱭ ᱠᱚ ᱛᱟᱵᱚᱱ ᱦᱤᱡᱩᱜ ᱠᱷᱟᱱ ᱯᱮ, ᱧᱮᱧᱮᱞ ᱠᱚ ᱦᱤᱡᱩᱜ ᱯᱮ ᱛᱟᱵᱚᱱ᱾ ᱛᱚ ᱱᱤᱛᱚᱝ ᱫᱚ ᱨᱩᱣᱟᱹᱲᱟᱵᱚᱱ ᱟᱨ ᱱᱚᱰᱮ ᱠᱷᱚᱱᱟᱜ ᱟᱹᱰᱤ ᱥᱟᱺᱜᱤᱧ ᱥᱮᱱᱚᱜ ᱯᱟᱲᱟᱣ ᱟᱵᱚᱱᱟ᱾ ᱛᱚ ᱱᱚᱰᱮ ᱜᱮ ᱢᱩᱪᱟᱹᱫ ᱠᱟᱜ ᱠᱟᱱᱟ ᱵᱚᱱ᱾ ᱢᱩᱪᱟᱹᱫ ᱨᱮ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾